ᱦᱩᱞ ᱡᱚᱦᱟᱨ ᱥᱟᱱᱟᱢ ᱠᱚ, ᱤᱧ ᱥᱚᱵᱤᱛᱟ, ᱟᱯᱮ ᱯᱮ ᱧᱮᱞᱮᱫ ᱛᱟᱵᱚᱱᱟ ᱫᱟ ᱦᱩᱞ ᱱᱤᱭᱩᱡᱽ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱱᱤᱛᱚᱜᱟᱜ ᱠᱷᱚᱵᱚᱨ ᱫᱚ ᱦᱩᱭᱩᱜ ᱠᱟᱱᱟ ᱫᱩᱨᱜᱟᱯᱩᱨ ᱨᱮ ᱚᱱᱚᱞᱤᱭᱟᱹ ᱠᱚᱣᱟᱜ ᱦᱮᱞᱢᱮᱞ᱾ ᱞᱟᱹᱭ ᱟᱠᱚ ᱵᱟᱝᱢᱟ ᱯᱟᱹᱦᱤᱞ ᱫᱚ ᱥᱮᱨᱮᱧ ᱟᱨ ᱚᱱᱚᱬᱦᱮ ᱢᱤᱫ ᱜᱮ ᱛᱟᱦᱮᱸ ᱠᱟᱱᱟ᱾ ᱛᱟᱭᱚᱢ ᱫᱟᱨᱟᱢ ᱥᱮᱨᱮᱧ ᱟᱨ ᱚᱱᱚᱬᱦᱮ ᱨᱮᱱᱟᱝ ᱦᱚᱲᱢᱚ ᱦᱟᱹᱴᱤᱧ ᱫᱚ ᱡᱩᱫᱟᱹ ᱡᱩᱫᱟᱹᱭᱮᱱᱟ᱾ ᱥᱮᱨᱮᱧ ᱠᱷᱚᱱ ᱜᱮ ᱚᱱᱚᱬᱦᱮ ᱨᱮᱱᱟᱜ ᱮᱛᱚᱦᱚᱵ, ᱚᱱᱟ ᱨᱮᱱᱟᱝ ᱯᱨᱚᱢᱟᱱ ᱫᱚ ᱧᱟᱢ ᱮᱱᱟ ᱫᱩᱨᱜᱟᱯᱩᱨ ᱴᱟᱴᱤᱠᱷᱳᱞᱟ ᱨᱮ ᱦᱩᱭᱮᱱ 21ᱥᱮ ᱰᱤᱥᱮᱢᱵᱚᱨ 2024 ᱥᱟᱱᱛᱟᱞᱤ ᱨᱟᱭᱴᱟᱨᱥ ᱮᱥᱳᱥᱤᱭᱮᱥᱚᱱ ᱱᱤᱭᱩ ᱫᱤᱞᱞᱤ ᱯᱟᱦᱴᱟ ᱠᱷᱚᱱ ᱥᱟᱯᱲᱟᱣ ᱢᱤᱫ ᱢᱟᱦᱟᱨᱤ ᱮᱱᱩᱭᱟᱞ ᱠᱚᱱᱯᱷᱟᱨᱮᱱᱥ ᱠᱟᱢ ᱯᱳᱭᱮᱴ ᱢᱤᱴ ᱟᱠᱷᱲᱟ ᱨᱮ᱾ ᱯᱚᱥᱪᱤᱢ ᱢᱮᱫᱽᱱᱤᱯᱩᱨ ᱠᱷᱚᱱ ᱥᱮᱴᱮᱨ ᱮ ᱛᱟᱦᱮᱸ ᱞᱮᱱᱟ ᱚᱱᱚᱬᱦᱮ ᱵᱟᱠᱷᱮᱲ ᱜᱟᱹᱠᱷᱩᱲᱟᱱ ᱵᱟᱰᱚᱦᱤ ᱢᱟᱱᱚᱛᱤᱭᱟᱹ ᱯᱚᱫᱽᱫᱟ ᱦᱟᱸᱥᱫᱟ᱾ ᱥᱮᱨᱮᱧ ᱛᱟᱦᱟᱸᱨᱮᱛᱟ ᱛᱟᱭᱚᱢ ᱚᱠᱟ ᱞᱮᱠᱟ ᱚᱱᱚᱬᱦᱮ ᱮ ᱵᱟᱠᱷᱮᱲ ᱠᱮᱫᱟ, ᱚᱱᱟ ᱵᱚᱱ ᱟᱸᱡᱚᱢ ᱞᱮᱜᱮ᱾ ᱟᱨ ᱚᱱᱟ ᱟᱠᱷᱲᱟ ᱨᱮ ᱯᱚᱥᱪᱤᱢ ᱢᱮᱫᱽᱱᱤᱯᱩᱨ ᱨᱤᱱᱤᱡ ᱜᱮ ᱡᱩᱣᱟᱹᱱ ᱚᱱᱚᱬᱦᱤᱭᱟᱹ ᱯᱨᱚᱥᱮᱱᱡᱤᱛ ᱢᱩᱨᱢᱩ ᱚᱠᱟ ᱞᱮᱠᱟᱱ ᱚᱱᱚᱬᱦᱮ ᱮ ᱯᱟᱲᱦᱟᱣ ᱠᱮᱫᱟ, ᱚᱱᱟ ᱦᱚᱸᱵᱚᱱ ᱟᱸᱡᱚᱢ ᱛᱚᱨᱟ ᱞᱮᱜᱮ᱾ ᱫᱩᱨᱜᱟᱯᱩᱨ ᱠᱷᱚᱱ ᱫᱟ ᱦᱩᱞ ᱱᱤᱭᱩᱡᱽ ᱠᱷᱚᱵᱚᱨᱤᱭᱟᱹ ᱥᱩᱨᱮᱱᱫᱨᱚᱱᱟᱛᱷ ᱦᱮᱢᱵᱨᱚᱢ᱾ ᱥᱟᱺᱜᱤᱧ ᱠᱷᱚᱱᱟᱜ ᱥᱟᱦᱟ ᱪᱟᱞᱟᱜ ᱟᱨᱦᱚᱸ ᱥᱟᱺᱜᱤᱧ ᱛᱮ, ᱧᱩᱛ ᱮᱥᱮᱫᱟᱭ ᱫᱷᱟᱹᱨᱛᱤ, ᱧᱩᱛ ᱮᱥᱮᱫᱟᱭ ᱚᱲᱟᱜ ᱫᱩᱣᱟᱹᱨ, ᱧᱩᱛᱟᱹᱛ ᱮᱥᱮᱫᱟᱭ ᱚᱱᱛᱚᱨ ᱡᱤᱣᱤ ᱥᱟᱱᱟᱢ᱾ ᱟᱪᱠᱟ ᱜᱮ ᱠᱟᱲᱟᱝ ᱧᱩᱛᱟᱹᱛ ᱥᱟᱦᱟ ᱠᱟᱛᱮ, ᱰᱤᱵᱨᱤ ᱵᱟᱹᱛᱤ ᱥᱟᱵ ᱠᱟᱛᱮ, ᱟᱸᱡᱚᱢ ᱦᱤᱡᱩᱜ ᱚᱠᱚᱭᱟᱜ ᱛᱟᱲᱟᱢ ᱥᱟᱰᱮ, ᱥᱟᱶ ᱥᱟᱶᱛᱮ ᱢᱟᱨᱥᱟᱞ ᱮᱱᱟ ᱫᱷᱟᱹᱨᱛᱤ᱾ ᱚᱱᱟ ᱟᱨᱥᱟᱞ ᱛᱮ ᱧᱮᱞ ᱮᱱᱟᱭ ᱢᱤᱫ ᱡᱩᱞᱩᱜ ᱤᱯᱤᱞ ᱞᱮᱠᱟᱱ ᱟᱭᱳ ᱢᱩᱴᱷᱟᱹᱱ᱾ ᱡᱟᱹᱱᱤᱡ ᱪᱚ ᱩᱱᱤ ᱜᱮ ᱫᱷᱟᱹᱨᱛᱤ ᱟᱭᱳ᱾ ᱡᱷᱚᱛᱚ ᱧᱩᱛᱟᱹᱛ ᱥᱟᱦᱟ ᱠᱟᱛᱮ ᱛᱟᱲᱟᱢ ᱟᱠᱟᱫᱟᱭ ᱢᱟᱨᱥᱟᱞ ᱦᱚᱨ ᱥᱮᱫ᱾ ᱧᱩᱛᱟᱹᱛ ᱢᱚᱱᱮ ᱟᱨᱥᱟᱞ ᱮᱱᱟ, ᱟᱨᱦᱚᱸ ᱢᱟᱨᱥᱟᱞ ᱮᱱᱟ ᱱᱚᱣᱟ ᱫᱷᱟᱹᱨᱛᱤ ᱯᱩᱨᱤ, ᱟᱨᱦᱚᱸ ᱢᱟᱨᱥᱟᱞ ᱮᱱᱟ ᱱᱚᱣᱟ ᱫᱷᱟᱹᱨᱛᱤ ᱯᱩᱨᱤ᱾ ᱢᱟ ᱮᱱᱠᱷᱟᱱ ᱡᱚᱦᱟᱨ᱾ ᱟᱹᱫᱤᱵᱟᱹᱥᱤ ᱟᱢ ᱫᱚ ᱚᱠᱟᱨᱮ? ᱟᱹᱫᱤᱵᱟᱹᱥᱤ ᱟᱢ ᱫᱚ ᱚᱠᱟᱨᱮ? ᱧᱮᱞᱮᱫ ᱢᱤᱭᱟᱹᱧ ᱫᱤᱥᱚᱢ ᱫᱤᱥᱚᱢ ᱟᱹᱰᱤ ᱱᱟᱦᱟᱪᱟᱨ ᱨᱮ᱾ ᱢᱚᱱᱮ ᱞᱤᱫᱟᱹᱧ ᱱᱚᱣᱟ ᱯᱷᱩᱨᱜᱟᱹᱞ ᱫᱤᱥᱚᱢ ᱛᱟᱞᱟᱨᱮ ᱟᱹᱫᱤᱵᱟᱹᱥᱤ ᱠᱚ ᱢᱮᱱᱟᱜ ᱠᱚᱛᱮ ᱟᱹᱰᱤ ᱨᱟᱹᱥᱠᱟᱹ ᱨᱚᱢᱚᱡᱽ ᱨᱮ᱾ ᱧᱮᱞ ᱮᱫᱟᱢ ᱢᱚᱱᱤᱯᱩᱨ, ᱢᱟᱞᱫᱟ ᱥᱟᱶᱛᱮ ᱠᱳᱞᱠᱟᱛᱟ ᱥᱩᱨ ᱥᱩᱯᱩᱨ ᱨᱮ ᱱᱟᱦᱟᱪᱟᱨ ᱦᱚᱪᱚᱜ ᱠᱟᱱᱟ ᱠᱚ ᱱᱚᱣᱟ ᱯᱷᱩᱨᱜᱟᱹᱞ ᱫᱤᱥᱚᱢ ᱛᱟᱞᱟᱨᱮ᱾ ᱤᱧ ᱨᱮᱱ ᱵᱚᱭᱦᱟ ᱢᱤᱥᱨᱟ ᱠᱚ ᱜᱟᱞᱡᱟᱜ ᱠᱟᱱᱟ ᱠᱚ ᱱᱚᱣᱟ ᱧᱮᱞᱛᱮ ᱟᱛᱳ ᱫᱤᱥᱚᱢ ᱛᱟᱞᱟᱨᱮ, ᱨᱟᱡᱽᱜᱟᱲ ᱰᱟᱦᱟᱨ ᱨᱮ, ᱥᱚᱨᱠᱟᱨᱟᱜ ᱚᱲᱟᱜ ᱨᱟᱪᱟ, ᱚᱲᱟᱜ ᱫᱩᱣᱟᱹᱨ ᱨᱮ, ᱫᱷᱟᱨᱮ ᱨᱮ᱾ ᱨᱟᱡᱽᱟᱹᱨᱤ ᱟᱨ ᱥᱟᱶᱛᱟ ᱟᱹᱨᱤ ᱨᱮᱱ ᱟᱹᱜᱩᱣᱟᱹᱱ ᱠᱚ ᱜᱟᱨᱡᱟᱜ ᱠᱟᱱᱟ ᱠᱚ, ᱜᱟᱨᱡᱟᱣ ᱠᱟ ᱜᱟᱨᱡᱟᱣ ᱛᱮ ᱞᱟᱦᱟ ᱠᱟᱛᱮ ᱚᱲᱟᱜ ᱠᱚ ᱨᱩᱣᱟᱹᱲᱚᱜ ᱠᱟᱱ᱾ ᱟᱹᱫᱤᱵᱟᱹᱥᱤ ᱟᱢ ᱫᱚ ᱨᱩᱣᱟᱹᱲ ᱠᱟᱛᱮ ᱚᱲᱟᱜ ᱨᱮ ᱡᱚᱢ ᱧᱩ ᱠᱟᱛᱮ ᱡᱤᱨᱟᱹᱜ ᱟᱢ, ᱥᱟᱱᱟᱢᱟᱜ ᱦᱤᱲᱤᱧ ᱠᱟᱛᱮ᱾ ᱚᱲᱟᱜ ᱨᱮ, ᱟᱛᱳ ᱨᱮ, ᱫᱤᱥᱚᱢ ᱨᱮ ᱱᱟᱦᱟᱪᱟᱨ ᱨᱮᱱᱟᱜ ᱵᱤᱪᱟᱹᱨ ᱫᱚᱨᱵᱟᱨ ᱢᱟ ᱛᱚᱸᱜᱮ ᱟᱠᱟᱱ ᱫᱤᱥᱚᱢ ᱨᱮ᱾ ᱵᱤᱪᱟᱹᱨ ᱫᱚᱨᱵᱟᱨ ᱨᱮᱱᱟᱜ ᱚᱨᱡᱚ ᱛᱤᱥ ᱪᱚ ᱵᱮᱞᱮᱜ ᱛᱟᱢᱟ ᱱᱚᱣᱟ ᱯᱷᱩᱨᱜᱟᱹᱞ ᱫᱤᱥᱚᱢ ᱛᱟᱞᱟᱨᱮ᱾ ᱟᱛᱳ ᱵᱟᱡᱟᱨ, ᱥᱟᱦᱟᱨ ᱱᱟᱜᱟᱨ ᱜᱚᱴᱟ ᱜᱮ ᱢᱮᱱᱟᱜ ᱟᱹᱰᱤ ᱱᱟᱦᱟᱪᱟᱨ ᱨᱮ᱾ ᱧᱮᱞ ᱮᱫᱟᱢ ᱥᱟᱺᱜᱤᱧ ᱟᱛᱳ ᱫᱤᱥᱚᱢ, ᱵᱟᱢ ᱩᱨᱩᱢᱮᱫ ᱱᱚᱣᱟ ᱟᱛᱳ ᱫᱤᱥᱚᱢ᱾ ᱨᱟᱡᱽᱟᱹᱨᱤ ᱟᱨ ᱥᱟᱶᱛᱟ ᱥᱩᱥᱟᱹᱨᱤᱭᱟᱹ ᱤᱧ ᱨᱮᱱ ᱟᱹᱫᱤᱵᱟᱹᱥᱤ ᱠᱚ ᱥᱩᱥᱟᱹᱨᱮᱫ ᱠᱚ, ᱮᱱᱛᱮ ᱨᱮᱦᱚᱸ ᱤᱧ ᱫᱚ ᱢᱮᱢᱮᱱ ᱠᱟᱱᱟᱧ, ᱟᱹᱫᱤᱵᱟᱹᱥᱤ ᱟᱢ ᱫᱚ ᱚᱠᱟᱨᱮ? ᱡᱚᱦᱟᱨ᱾